ᱢᱮᱱᱟᱜ ᱠᱚ ᱴᱨᱟᱯᱷᱤᱠ ᱯᱩᱞᱤᱥ ᱜᱮ ᱛᱤᱸᱜᱩ ᱠᱟᱱᱟ, ᱛᱤ ᱠᱚ ᱦᱤᱞᱟᱹᱭᱮᱫ ᱠᱚ ᱛᱚ ᱦᱚᱲ ᱠᱚ ᱵᱮᱰᱮ ᱠᱚ ᱜᱚᱡ ᱠᱟᱱᱟ᱾ ᱟᱫᱚ ᱡᱟᱹᱥᱛᱤ ᱛᱟᱵᱚᱱ ᱦᱮᱞᱟ, ᱟᱨ ᱦᱟᱱᱛᱮ ᱛᱟᱵᱚᱱ ᱢᱮᱱᱟᱜᱼᱟ ᱢᱚᱦᱟᱱᱚᱫᱤ ᱫᱚ ᱦᱟᱸᱜ, ᱚᱱᱟ ᱧᱮᱞ ᱟᱯᱮ ᱚᱱᱛᱮ ᱨᱮ ᱧᱩᱛ ᱜᱮᱭᱟ᱾ ᱦᱮᱞᱳ ᱜᱟᱛᱮ, ᱯᱩᱞᱤᱥ ᱥᱟᱱᱟᱢ ᱠᱚ ᱡᱚᱦᱟᱨ, ᱤᱧ ᱜᱮ ᱥᱩᱨᱮᱥ ᱥᱚᱨᱮᱱ᱾ ᱟᱨ ᱛᱮᱦᱮᱧᱟᱜ ᱱᱟᱣᱟ ᱵᱷᱤᱰᱤᱭᱳ ᱡᱚᱛᱚ ᱜᱮ ᱥᱟᱹᱜᱩᱱ ᱫᱟᱨᱟᱢ ᱛᱟᱵᱚᱱ ᱦᱟᱸᱜ᱾ ᱟᱨ ᱱᱤᱛᱚᱜ ᱫᱚ ᱢᱤᱱᱟᱹᱧ ᱛᱟᱵᱚᱱᱟ ᱦᱟᱸᱜ ᱡᱩᱰᱤᱥᱤᱭᱟᱞ ᱪᱷᱚᱠ ᱨᱮ ᱛᱟᱵᱚᱱ ᱦᱟᱸᱜ᱾ ᱟᱨ ᱡᱩᱰᱤᱥᱤᱭᱟᱞ ᱫᱚ ᱦᱟᱸᱜ ᱢᱮᱱ ᱞᱮᱠᱷᱟᱱ ᱫᱚ ᱜᱟᱱᱚᱜᱼᱟ ᱛᱟᱵᱚᱱ ᱦᱟᱸᱜ, ᱱᱚᱱᱫᱚᱱᱠᱟᱱᱚᱱ ᱯᱟᱨᱚᱢ ᱠᱟᱛᱮ ᱢᱮᱱᱟᱜᱼᱟ ᱛᱟᱵᱚᱱᱟ ᱛᱨᱤᱥᱩᱞᱤᱭᱟ, ᱛᱨᱤᱥᱩᱞᱤᱭᱟ ᱯᱚᱨᱮ ᱱᱚᱣᱟ ᱢᱚᱦᱟᱱᱚᱫᱤ ᱯᱟᱨᱚᱢᱟ, ᱢᱚᱦᱟᱱᱚᱫᱤ ᱯᱚᱨᱮ ᱜᱮ ᱦᱟᱸᱜ ᱱᱚᱣᱟ ᱪᱷᱚᱠ ᱫᱚ ᱢᱮᱱᱟᱜ ᱛᱟᱵᱚᱱ᱾ ᱟᱨ ᱛᱮᱦᱮᱧ ᱫᱚ ᱵᱟᱨ ᱦᱚᱲ ᱞᱤᱧ ᱦᱮᱡ ᱟᱠᱟᱱᱟ ᱦᱟᱸᱜ ᱜᱟᱛᱮ ᱥᱟᱶ, ᱟᱹᱰᱤ ᱦᱟᱭ ᱧᱟᱢ ᱠᱟᱱᱟ᱾ ᱟᱨ ᱱᱩᱭ ᱥᱟᱞᱟᱜ ᱞᱟᱹᱜᱤᱫ ᱛᱮ ᱦᱟᱸᱜ ᱫᱟᱬᱟ ᱵᱟᱲᱟ ᱞᱤᱧ ᱦᱮᱡ ᱟᱠᱟᱱᱟ ᱛᱟᱵᱚᱱ ᱦᱟᱸᱜ, ᱡᱟᱹᱥᱛᱤ ᱠᱚᱫᱚ ᱪᱮᱫ ᱦᱚᱸ ᱵᱟᱝᱟ ᱮᱴᱟᱜ ᱠᱚᱫᱚ᱾ ᱟᱫᱚ ᱢᱮᱛᱟᱭ ᱠᱟᱹᱱᱟᱹᱧ ᱫᱮᱞᱟ ᱥᱮ ᱫᱟᱬᱟ ᱵᱟᱲᱟ ᱞᱟᱝ ᱥᱮᱱ ᱧᱚᱜᱚᱜᱼᱟ, ᱟᱫᱚ ᱢᱟᱱᱮ ᱯᱚᱨᱤᱠᱠᱷᱟ ᱪᱟᱹᱞᱩ ᱠᱟᱱᱟ ᱥᱮ, ᱟᱫᱚ ᱵᱚᱦᱚᱜ ᱠᱚ ᱵᱮᱥ ᱵᱟᱭ ᱵᱩᱡᱷᱟᱹᱜ ᱠᱟᱱᱟ, ᱪᱮᱫ ᱮᱢ ᱢᱮᱱᱮᱫᱼᱟ? ᱟᱫᱚᱧ ᱢᱮᱱᱟ ᱫᱮᱞᱟ ᱤᱭᱟᱹ, ᱟᱫᱚ ᱫᱮᱞᱟ ᱵᱚᱦᱚᱜ ᱞᱟᱝ ᱤᱭᱟᱹ ᱢᱟᱭᱤᱱᱰ ᱠᱚᱞᱟᱝ ᱯᱷᱤᱨᱤ ᱟᱹᱜᱩ ᱧᱚᱜᱟ᱾ ᱟᱫᱚ ᱱᱚᱱᱫᱚᱱᱠᱟᱱᱚᱱ ᱯᱟᱨᱚᱢ ᱠᱟᱛᱮ ᱞᱤᱧ ᱦᱮᱡ ᱟᱠᱟᱱᱟ ᱱᱚᱛᱮ ᱦᱟᱸᱜ᱾ ᱟᱨ ᱛᱟᱨᱯᱚᱨᱮ ᱦᱟᱸᱜ ᱱᱚᱜᱼᱚᱭ ᱧᱮᱞ ᱯᱮ ᱛᱟᱵᱚᱱ ᱱᱚᱛᱮ ᱦᱟᱸᱜ ᱱᱚᱜᱼᱚᱭ ᱚᱱᱮ ᱡᱮ ᱚᱸᱰᱮ ᱢᱮᱱᱟᱜᱼᱟ ᱦᱟᱸᱜ, ᱟᱨ ᱱᱚᱰᱮ ᱞᱤᱧ ᱫᱷᱤᱱᱟᱹᱝ ᱫᱚᱞᱤᱧ ᱵᱚᱞᱚ ᱧᱚᱜᱚᱜᱼᱟ ᱦᱟᱸᱜ ᱢᱮᱱᱮᱫ ᱞᱤᱧ᱾ ᱟᱨ ᱚᱱᱟ ᱥᱟᱶ ᱥᱟᱶᱛᱮ ᱱᱚᱰᱮ ᱱᱤᱛᱚᱜ ᱢᱮᱱᱟᱜ ᱞᱤᱧᱟ ᱦᱟᱸᱜ ᱠᱚᱴᱚᱠ ᱟᱨ ᱠᱷᱳᱨᱫᱟ ᱡᱮᱞᱟ ᱨᱮᱭᱟᱜ ᱵᱚᱰᱚᱨ ᱨᱮ ᱢᱮᱱᱟᱜ ᱞᱤᱧᱟ ᱦᱟᱸᱜ ᱛᱟᱵᱚᱱ ᱦᱮᱞᱟ᱾ ᱠᱷᱳᱨᱫᱟ ᱟᱨ ᱠᱚᱴᱚᱠ ᱨᱮᱭᱟᱜ ᱵᱚᱰᱚᱨ ᱨᱮ ᱢᱮᱱᱟᱜ ᱞᱤᱧᱟ, ᱚᱱᱟ ᱛᱟᱞᱟ ᱨᱮ ᱦᱟᱸᱜ ᱚᱱᱟ ᱢᱚᱦᱟᱱᱚᱫᱤ ᱜᱮ ᱛᱟᱞᱟ ᱠᱟᱱᱟ ᱛᱟᱵᱚᱱ ᱦᱟᱸᱜ᱾ ᱟᱨ ᱛᱟᱨᱯᱚᱨᱮ ᱚᱱᱟ ᱥᱟᱶ ᱥᱟᱶᱛᱮ ᱪᱟᱞᱟᱜ ᱛᱟᱵᱚᱱᱟ ᱦᱟᱸᱜ, ᱟᱨ ᱱᱩᱭ ᱦᱚᱲ ᱪᱟᱞᱟᱣ ᱠᱟᱱᱟ ᱛᱟᱵᱚᱱ ᱦᱟᱸᱜ ᱚᱱᱟ ᱵᱟᱨᱚᱵᱟᱴᱤ ᱥᱴᱮᱰᱤᱭᱟᱢ ᱦᱟᱸᱜ, ᱡᱟᱦᱟᱸ ᱨᱮ ᱱᱚᱜᱼᱚᱭ ᱤᱱᱰᱤᱭᱟᱱ ᱟᱨ ᱥᱟᱣᱩᱛᱷ ᱟᱯᱷᱨᱤᱠᱟ ᱱᱤᱛᱚᱜ ᱨᱤᱥᱮᱱᱴᱞᱤ ᱠᱷᱮᱞ ᱪᱟᱹᱞᱩ ᱞᱮᱱᱟ, ᱤᱱᱰᱤᱭᱟ ᱫᱟᱲᱮ ᱟᱠᱟᱱᱟ᱾ ᱟᱨ ᱛᱟᱨᱯᱚᱨᱮ ᱢᱮᱱᱟᱜᱼᱟ ᱨᱮᱵᱷᱮᱱᱥᱟ ᱤᱭᱩᱱᱤᱵᱷᱟᱨᱥᱤᱴᱤ, ᱦᱮᱸ, ᱟᱨ ᱥᱟᱶᱛᱮ ᱤᱱᱫᱨᱟᱱᱤ, ᱡᱟᱦᱟᱸ ᱫᱚ ᱢᱮᱱᱟᱜᱼᱟ ᱠᱚᱞᱮᱡᱽ ᱦᱟᱸᱜ᱾ ᱟᱨ ᱥᱟᱶᱛᱮ ᱢᱤᱫᱴᱮᱱ ᱢᱮᱱᱟᱜ ᱛᱟᱵᱚᱱᱟ ᱥᱚᱨᱫᱟᱨ ᱵᱚᱞᱞᱚᱵᱷ ᱵᱷᱟᱭ ᱯᱚᱴᱮᱞ, ᱱᱚᱣᱟ ᱯᱟᱹᱪᱷᱞᱟᱹ ᱨᱮ ᱛᱟᱵᱚᱱ ᱢᱮᱱᱟᱜᱼᱟ ᱦᱟᱸᱜ, ᱦᱮᱸ᱾ ᱟᱨ ᱱᱤᱛᱚᱜ ᱞᱤᱧ ᱪᱟᱞᱟᱜ ᱠᱟᱱᱟ ᱛᱟᱵᱚᱱ ᱦᱟᱸᱜ, ᱟᱭ ᱞᱟᱵᱷ ᱠᱚᱴᱚᱠ ᱚᱠᱟᱨᱮ ᱚᱞ ᱟᱠᱟᱱᱟ ᱦᱟᱸᱜ, ᱠᱚᱴᱚᱠ ᱫᱚ ᱵᱟᱝ, ᱠᱚᱴᱚᱠ ᱚᱞ ᱟᱠᱟᱱᱟ, ᱚᱸᱰᱮ ᱞᱤᱧ ᱪᱟᱞᱟᱜᱼᱟ ᱦᱟᱸᱜ᱾ ᱟᱨ ᱫᱷᱤᱱᱟᱹᱝ ᱦᱚᱸ ᱦᱟᱸᱜ ᱱᱚᱝᱠᱟ ᱛᱮᱞᱤᱧ ᱨᱩᱣᱟᱹᱲᱟ ᱛᱟᱵᱚᱱ ᱦᱟᱸᱜ᱾ ᱟᱫᱚ ᱱᱤᱛᱚᱜ ᱚᱱᱟ ᱢᱟᱱᱮ ᱵᱮᱥ ᱵᱮᱥ ᱡᱟᱭᱜᱟ ᱞᱤᱧ ᱫᱟᱬᱟ ᱵᱟᱲᱟ ᱧᱚᱜᱟ ᱟᱨ ᱞᱤᱧ ᱨᱩᱣᱟᱹᱲᱟ ᱦᱟᱸᱜ ᱞᱤᱧ ᱢᱮᱱᱮᱫᱼᱟ᱾ ᱟᱨ ᱡᱮᱢᱚᱱ ᱩᱱᱟᱹᱜ ᱦᱚᱲ ᱛᱟᱞᱟᱨᱮ ᱦᱟᱸᱜ ᱵᱷᱤᱰᱤᱭᱳ ᱵᱮᱱᱟᱣ ᱦᱚᱸ ᱞᱟᱡᱟᱣ ᱫᱷᱟᱨᱟ ᱵᱩᱡᱷᱟᱹᱜ ᱠᱟᱱᱟ ᱛᱟᱵᱚᱱ, ᱵᱟᱠᱷᱟᱱ ᱧᱮᱞ ᱠᱚᱯᱮ ᱪᱮᱫ ᱞᱮᱠᱟ ᱦᱚᱲ ᱠᱚ ᱦᱤᱡᱩᱜ ᱥᱮᱱᱚᱜ ᱠᱟᱱᱟ, ᱱᱚᱜᱼᱚᱭ ᱧᱮᱞ ᱯᱮ ᱱᱚᱜᱼᱚᱭ᱾ ᱛᱚ ᱢᱟ ᱛᱟᱵᱚᱱ ᱱᱚᱜᱼᱚ ᱱᱚᱝᱠᱟ ᱯᱮ, ᱢᱟ ᱛᱟᱵᱚᱱ ᱱᱚᱜᱼᱚ ᱱᱚᱝᱠᱟᱧ ᱵᱩᱡᱷᱟᱹᱣ ᱛᱟᱵᱚᱱᱟ, ᱞᱚᱵᱚ ᱦᱟᱸᱥᱫᱟᱜ ᱞᱮᱠᱟᱧ ᱵᱩᱡᱷᱟᱹᱣ ᱠᱮᱫ ᱤᱧ ᱦᱟᱸᱜ᱾ ᱞᱚᱵᱚ ᱦᱟᱸᱥᱫᱟᱜ ᱩᱱᱟᱹᱜ ᱵᱷᱤᱲ ᱨᱮ ᱛᱮᱭᱟᱨ ᱵᱟᱲᱟᱭᱟ ᱥᱮ, ᱟᱫᱚ ᱯᱟᱪᱮ ᱞᱚᱵᱚ ᱦᱟᱸᱥᱫᱟᱜ ᱠᱟᱱ ᱜᱤᱭᱟᱹᱧ, ᱚᱱᱠᱟᱧ ᱵᱩᱡᱷᱟᱹᱣᱮᱫ ᱛᱟᱵᱚᱱ ᱦᱮᱞᱟ᱾ ᱡᱟᱦᱳ, ᱵᱟᱹᱲᱤᱡ ᱫᱚ ᱟᱞᱚᱯᱮ ᱢᱚᱱᱮ ᱛᱟᱵᱚᱱᱟ ᱦᱟᱸᱜ, ᱚᱱᱠᱟ ᱢᱟᱱᱮ ᱢᱤᱫᱴᱟᱝ ᱵᱷᱤᱭᱩ ᱠᱷᱟᱹᱛᱤᱨ ᱛᱮ ᱛᱤᱱᱟᱹᱜ ᱠᱚᱴᱨᱟ ᱢᱮᱦᱱᱚᱛ ᱦᱩᱭᱩᱜ ᱠᱟᱱᱟ, ᱚᱱᱟ ᱫᱚ ᱟᱯᱮ ᱯᱮ ᱴᱷᱤᱠᱟᱹ ᱫᱟᱲᱮᱭᱟᱜ ᱠᱟᱱᱟ ᱚᱱᱟ ᱵᱷᱤᱰᱤᱭᱳ ᱧᱮᱞ ᱛᱮᱜᱮ᱾ ᱟᱨ ᱛᱚ ᱦᱟᱸᱜ ᱪᱮᱫ ᱦᱚᱸ ᱵᱟᱹᱧ ᱡᱟᱹᱥᱛᱤ, ᱱᱩᱭ ᱜᱟᱛᱮ ᱜᱤᱧ ᱠᱩᱞᱤ ᱵᱟᱲᱟ ᱧᱚᱜ ᱠᱟᱛᱮ ᱦᱟᱸᱜ ᱵᱤᱱ ᱯᱚᱨᱵᱚᱛ ᱪᱮᱫ ᱞᱮᱠᱟᱭ ᱵᱩᱡᱷᱟᱹᱣᱟ, ᱪᱮᱫ ᱞᱮᱠᱟ ᱵᱟᱝᱟ, ᱟᱨ ᱟᱥᱞᱤᱧ ᱟᱹᱜᱩ ᱠᱟᱫᱟ ᱵᱚᱲᱦᱮ ᱜᱮ ᱦᱟᱸᱜ᱾ ᱟᱨ ᱛᱟᱦᱚᱞᱮ ᱞᱟᱹᱭ ᱢᱮ, ᱪᱮᱫ ᱞᱮᱠᱟᱢ ᱵᱩᱡᱷᱟᱹᱣ ᱧᱚᱜ ᱠᱮᱫᱟ? ᱦᱮᱸ? ᱯᱟᱲᱦᱟᱣ ᱵᱟᱲᱟ ᱦᱩᱭᱩᱜ ᱜᱮᱭᱟ᱾ ᱪᱮᱫ ᱞᱮᱠᱟ ᱢᱟᱱᱮ ᱵᱩᱡᱷᱟᱹᱜᱼᱟ? ᱢᱟᱱᱮ ᱯᱚᱨᱤᱠᱠᱷᱟ ᱠᱚ ᱦᱤᱲᱤᱧ ᱪᱮᱫ ᱞᱮᱠᱟ? ᱯᱚᱨᱤᱠᱠᱷᱟ ᱠᱚᱫᱚ ᱦᱤᱲᱤᱧ ᱫᱚ ᱵᱟᱝ, ᱱᱚᱝᱠᱟ ᱛᱟᱞᱟᱨᱮ ᱜᱮᱯ ᱧᱟᱢ ᱞᱮᱱᱟ ᱛᱚ, ᱟᱫᱚ ᱯᱟᱲᱦᱟᱣ ᱵᱟᱲᱟ ᱦᱩᱭᱩᱜ ᱜᱮᱭᱟ᱾ ᱟᱪᱪᱷᱟ, ᱟᱨ ᱜᱟᱛᱮ ᱛᱟᱹᱞᱤᱧ ᱦᱟᱸᱜ ᱟᱹᱰᱤ ᱤᱱᱟᱹ ᱯᱚᱨ ᱠᱩᱥᱤ ᱨᱮ ᱢᱮᱱᱟᱭᱟ᱾ ᱟᱫᱚ ᱱᱩᱭ ᱫᱚ ᱛᱟᱵᱚᱱ ᱦᱟᱸᱜ ᱱᱚᱣᱟ ᱥᱟᱶ ᱥᱟᱶᱛᱮ ᱢᱤᱫᱴᱟᱝ ᱥᱚᱨᱴ ᱵᱷᱤᱰᱤᱭᱳ ᱧᱮᱞ ᱞᱮᱫᱟ, ᱧᱮᱞ ᱞᱮᱫ ᱜᱮᱭᱟ ᱯᱮ, ᱟᱯᱮ ᱦᱚᱸ ᱯᱟᱞᱮ ᱧᱮᱞ ᱠᱟᱫᱮᱭᱟ ᱯᱮ᱾ ᱚᱱᱟ ᱡᱟᱦᱟᱸ ᱫᱚ ᱥᱤᱠᱷᱚᱵ ᱰᱟᱣᱩᱱᱞᱳᱰ ᱯᱮ, ᱚᱱᱟ ᱨᱮᱧ ᱟᱹᱜᱩ ᱠᱟᱫᱟ ᱱᱩᱭ ᱫᱚ᱾ ᱟᱨ ᱱᱩᱭ ᱡᱟᱹᱥᱛᱤ ᱠᱟᱛᱮ ᱱᱩᱭ ᱡᱟᱹᱥᱛᱤ ᱤᱧ ᱥᱟᱞᱟᱜ ᱵᱟᱭ ᱢᱮᱥᱟ ᱵᱟᱲᱟᱜᱼᱟ ᱛᱚ, ᱡᱟᱦᱟᱱᱟᱜ ᱯᱨᱳᱜᱨᱟᱢ ᱠᱚᱨᱮ ᱦᱩᱭ ᱵᱟᱲᱟᱜᱼᱟ, ᱱᱩᱭ ᱫᱚ ᱟᱡ ᱦᱚᱸ ᱮᱴᱟᱜ ᱠᱚ ᱥᱟᱞᱟᱜ ᱜᱟᱛᱮᱜᱼᱟ, ᱮᱱᱠᱷᱟᱱ ᱫᱚ ᱱᱩᱭ ᱚᱱᱟ ᱵᱷᱤᱰᱤᱭᱳ ᱨᱮ ᱵᱟᱹᱧ ᱟᱹᱜᱩ ᱫᱟᱲᱮᱭᱟᱠᱚ ᱠᱟᱱᱟ᱾ ᱛᱚ ᱤᱧ ᱫᱚᱧ ᱟᱥᱟᱭᱮᱫ ᱛᱟᱵᱚᱱᱟ ᱤᱧ ᱯᱨᱚᱛᱮᱠ ᱫᱤᱱ ᱜᱮ ᱱᱩᱭ ᱤᱧᱟᱹᱜ ᱵᱷᱤᱰᱤᱭᱳ ᱨᱮᱧ ᱟᱹᱜᱩᱭᱟ, ᱪᱮᱫ ᱢᱮᱱᱮᱫᱼᱟ? ᱟᱹᱜᱩᱭᱮᱱ ᱛᱟᱢᱟ᱾ ᱦᱳᱭ, ᱟᱨ ᱱᱩᱭᱟᱜ ᱛᱟᱵᱚᱱ ᱡᱩᱫᱤ ᱡᱟᱦᱟᱸᱭ ᱯᱮ ᱵᱟᱲᱟᱭ ᱛᱟᱵᱚᱱ, ᱱᱩᱭᱟᱜ ᱤᱱᱥᱴᱟ ᱟᱭᱰᱤ ᱫᱚ ᱟᱭᱢᱟ ᱴᱟᱞᱟ ᱥᱟᱸᱜᱟᱛ ᱠᱚᱲᱟ ᱦᱮᱞᱟ, ᱧᱮᱞ ᱯᱮ ᱦᱟᱸᱜ᱾ ᱟᱨ ᱡᱩᱫᱤ ᱚᱸᱰᱮ ᱵᱟᱯᱮ ᱧᱟᱢ ᱛᱟᱵᱚᱱᱟ, ᱤᱧᱟᱹᱜ ᱤᱱᱥᱴᱟ ᱟᱭᱰᱤ ᱟᱨ ᱤᱧᱟᱹᱜ ᱯᱷᱮᱥᱵᱩᱠ ᱟᱭᱰᱤ ᱟᱨ ᱤᱧᱟᱹᱜ ᱤᱭᱩᱴᱩᱵᱽ ᱟᱭᱰᱤ ᱠᱚ ᱢᱤᱫᱴᱟᱝ ᱜᱮ ᱛᱟᱵᱚᱱᱟ, ᱥᱟᱱᱛᱟᱲ ᱥᱚᱨᱮᱱ ᱣᱟᱭᱴᱤ᱾ ᱟᱨ ᱡᱩᱫᱤ ᱱᱩᱭ ᱵᱟᱯᱮ ᱧᱟᱢ ᱫᱟᱲᱮᱭᱟᱜ ᱠᱟᱱᱟ, ᱤᱧᱟᱹᱜ ᱤᱭᱟᱹ ᱨᱮ ᱢᱮᱱᱟᱭᱟ, ᱯᱞᱟᱥ ᱨᱮ, ᱤᱧᱟᱹᱜ ᱯᱷᱨᱮᱱᱰ ᱨᱮ ᱢᱮᱱᱟᱭ ᱛᱟᱵᱚᱱᱟ, ᱦᱮᱞᱟ, ᱧᱮᱞ ᱠᱟᱜ ᱯᱮ᱾ ᱟᱨ ᱱᱩᱭᱟᱜ, ᱤᱧᱟᱹᱜ ᱤᱱᱥᱴᱟ ᱟᱭᱰᱤ ᱠᱚᱨᱮ ᱫᱚ ᱱᱩᱭᱟᱜ ᱯᱷᱳᱴᱳ ᱢᱮᱱᱟᱜ ᱠᱚ ᱜᱮᱭᱟ ᱦᱟᱸᱜ, ᱧᱮᱞ ᱟᱠᱟᱫ ᱜᱮᱭᱟ ᱯᱮ ᱯᱟᱞᱮᱱ᱾ ᱟᱫᱚ ᱞᱤᱧ ᱪᱟᱞᱟᱜ ᱛᱮ ᱦᱟᱸᱜ, ᱦᱟᱱᱛᱮ ᱞᱤᱧ ᱪᱟᱞᱟᱜᱼᱟ ᱵᱟᱹᱭ ᱵᱟᱹᱭ ᱛᱮ ᱦᱟᱸᱜ, ᱪᱮᱫ ᱢᱮᱱᱟᱜᱼᱟ? ᱦᱟᱱᱛᱮ ᱪᱟᱞᱟᱜ ᱫᱟᱬᱟ ᱵᱟᱲᱟ ᱦᱩᱭ ᱧᱚᱜ ᱞᱤᱧ, ᱛᱟᱨᱯᱚᱨᱮ ᱦᱟᱸᱜ ᱟᱨᱦᱚᱸ ᱫᱷᱤᱱᱟᱹᱝ ᱦᱚᱸ ᱱᱚᱝᱠᱟ ᱛᱮᱞᱤᱧ ᱨᱩᱣᱟᱹᱲᱟ ᱦᱟᱸᱜ᱾ ᱟᱫᱚ ᱫᱷᱤᱱᱟᱹᱝ ᱫᱚ ᱦᱟᱸᱜ ᱱᱚᱰᱮ ᱠᱚ ᱫᱮᱡ ᱦᱚᱪᱚᱣᱟᱜ ᱠᱟᱱᱟ ᱥᱮ ᱵᱟᱝ ᱵᱟᱹᱧ ᱵᱟᱲᱟᱭᱟ, ᱱᱚᱰᱮᱧ ᱫᱮᱡ ᱧᱚᱜᱚᱜᱼᱟ ᱦᱟᱸᱜ᱾ ᱟᱨ ᱱᱚᱰᱮ ᱜᱮᱯᱮ ᱧᱮᱞᱮᱫ ᱛᱟᱵᱚᱱᱟ, ᱱᱚᱝᱠᱟ ᱦᱟᱸᱜ, ᱱᱚᱝᱠᱟ ᱵᱩᱡᱷᱟᱹᱜ ᱠᱟᱱᱟ, ᱵᱩᱡᱷᱟᱹᱜ ᱢᱟ, ᱦᱮᱸ᱾ ᱟᱨ ᱛᱟᱵᱚᱱ ᱢᱚᱦᱟᱱᱚᱫᱤ ᱫᱚ ᱚᱱᱛᱮ ᱨᱮ ᱢᱮᱱᱟᱜᱼᱟ ᱛᱟᱵᱚᱱ, ᱦᱮᱸ, ᱚᱱᱛᱮ ᱨᱮ ᱢᱮᱱᱟᱜᱼᱟ ᱦᱟᱸᱜ᱾ ᱟᱨ ᱱᱩᱭ ᱫᱚ ᱦᱟᱸᱜ ᱵᱟᱫᱟᱢᱵᱟᱲᱤ ᱵᱚᱥ ᱥᱴᱮᱱᱰ ᱥᱟᱶ ᱥᱟᱶᱛᱮ ᱵᱟᱨᱚᱵᱟᱴᱤ ᱥᱴᱮᱰᱤᱭᱟᱢ, ᱨᱮᱵᱷᱮᱱᱥᱟ᱾ ᱱᱚᱛᱮ ᱵᱟᱨᱚᱵᱟᱴᱤ, ᱨᱮᱵᱷᱮᱱᱥᱟ ᱫᱚ ᱱᱚᱛᱮ᱾ ᱟᱹᱵᱤᱱ ᱫᱚ ᱵᱟᱨᱚᱵᱟᱴᱤ? ᱟᱹᱵᱤᱱ ᱫᱚ ᱵᱟᱨᱚᱵᱟᱴᱤ? ᱟᱨ ᱱᱩᱭ ᱫᱚ? ᱱᱚᱛᱮ ᱵᱟᱫᱟᱢᱵᱟᱲᱤ᱾ ᱵᱟᱫᱟᱢᱵᱟᱲᱤ᱾ ᱟᱨ ᱱᱚᱛᱮ ᱫᱚ ᱟᱵᱚ ᱨᱩᱣᱟᱹᱲ ᱱᱚᱛᱮ ᱵᱷᱩᱵᱽᱱᱮᱥᱚᱨ᱾ ᱟᱨ ᱱᱩᱭ ᱫᱚ ᱵᱷᱩᱵᱽᱱᱮᱥᱚᱨ, ᱦᱮᱸ? ᱱᱚᱣᱟ ᱯᱟᱦᱴᱟ ᱫᱚ ᱦᱩᱭᱩᱜ ᱠᱟᱱᱟ ᱱᱚᱛᱮ ᱨᱮᱵᱷᱮᱱᱥᱟ ᱠᱟᱱᱟ᱾ ᱱᱩᱭ ᱨᱮᱵᱷᱮᱱᱥᱟ? ᱦᱮᱸ? ᱥᱚᱭᱲᱟᱵᱟᱲᱟ ᱠᱚᱞᱮᱡᱽ ᱱᱚᱛᱮ᱾ ᱦᱮᱸ, ᱥᱚᱭᱲᱟᱵᱟᱲᱟ ᱱᱚᱛᱮ? ᱥᱚᱭᱲᱟᱵᱟᱲᱟ ᱠᱚᱞᱮᱡᱽ, ᱛᱟᱨᱯᱚᱨᱮ ᱵᱟᱨᱚᱵᱟᱴᱤ ᱥᱴᱮᱰᱤᱭᱟᱢ᱾ ᱟᱨ ᱱᱩᱭ, ᱱᱚᱛᱮ ᱵᱟᱫᱟᱢᱵᱟᱲᱤ, ᱱᱚᱛᱮ ᱵᱚᱥ ᱥᱴᱮᱱᱰ᱾ ᱱᱚᱣᱟ ᱫᱚ ᱥᱚᱨᱫᱟᱨ ᱵᱚᱞᱞᱚᱵᱷ ᱵᱷᱟᱭ ᱯᱚᱴᱮᱞ ᱥᱮ? ᱦᱳᱭ, ᱦᱮᱞᱟ᱾ ᱟᱨ ᱛᱟᱵᱚᱱ ᱱᱚᱜᱼᱚ ᱱᱚᱝᱠᱟ ᱧᱮᱞᱮᱫ ᱯᱮ, ᱟᱫᱚ ᱡᱟ ᱟᱹᱰᱤ ᱠᱩᱥᱤ ᱵᱩᱡᱷᱟᱹᱜ ᱠᱟᱱᱟ᱾ ᱵᱷᱤᱰᱤᱭᱳ ᱵᱮᱱᱟᱣ ᱠᱚᱦᱚᱸ ᱞᱟᱡᱟ ᱯᱟᱲᱟ ᱵᱩᱡᱷᱟᱹᱜ ᱜᱮᱭᱟ, ᱵᱟᱲᱟᱭ ᱜᱮᱭᱟ ᱯᱮ᱾ ᱛᱚ ᱟᱞᱮ ᱪᱮᱥᱴᱟᱭᱮᱫᱼᱟ ᱞᱮ ᱡᱮ ᱵᱟᱝᱟ ᱢᱤᱫᱴᱟᱝ ᱯᱷᱮᱢᱟᱥ ᱢᱟ ᱵᱟᱞᱮ ᱯᱷᱮᱢᱟᱥᱚᱜ ᱠᱟᱱᱟ, ᱚᱱᱟ ᱵᱚᱞᱮ ᱵᱟᱰᱟᱭ ᱜᱮᱭᱟ, ᱵᱟᱴ ᱟᱞᱮᱭᱟᱜ ᱠᱚᱨᱛᱚᱵᱽᱵᱚ ᱞᱮ ᱠᱟᱹᱢᱤᱭᱮᱫᱼᱟ ᱞᱮ᱾ ᱡᱟ ᱦᱚᱲ ᱠᱚᱠᱚ ᱧᱮᱞ ᱞᱮ ᱠᱷᱟᱱ ᱞᱟᱸᱫᱟ ᱦᱚᱪᱚ ᱠᱮᱫᱼᱟ ᱠᱚ ᱵᱚᱞᱮ, ᱟᱫᱚ ᱟᱨ ᱫᱚ ᱞᱟᱸᱫᱟ ᱠᱚᱫᱚ ᱵᱟᱞᱮ ᱠᱷᱮᱫᱟᱜ ᱠᱟᱱᱟ᱾ ᱫᱮᱞᱟ ᱡᱟᱹᱥᱛᱤ ᱵᱟᱝ ᱰᱷᱮᱨ ᱠᱟᱛᱮ ᱵᱟᱥ ᱨᱮ ᱪᱟᱞᱟᱜ ᱛᱟᱵᱚᱱ, ᱩᱱᱤ ᱟᱹᱰᱤ ᱮᱴᱟᱜ ᱞᱟᱹᱭ ᱠᱮᱫᱟ ᱛᱚ, ᱢᱟᱱᱮ ᱩᱱᱤ ᱚᱱᱠᱟ ᱞᱟᱹᱭ ᱠᱮᱫᱟ, ᱱᱚᱣᱟ ᱡᱟᱭᱜᱟ ᱯᱩᱞᱤᱥ ᱢᱮᱱᱟᱜᱼᱟ ᱱᱚᱰᱮ, ᱦᱚᱲ ᱠᱚ ᱵᱷᱟᱹᱜᱤ ᱴᱨᱟᱯᱷᱤᱠ ᱯᱩᱞᱤᱥ ᱛᱤ ᱫᱮᱠᱷᱟ, ᱦᱚᱲ ᱠᱚ ᱛᱤᱸᱜᱩ ᱠᱟᱱᱟ, ᱫᱟᱞ ᱱᱚᱣᱟ ᱫᱚ ᱡᱟᱦᱟᱸ ᱱᱚᱰᱮ ᱛᱤᱸᱜᱩ ᱠᱟᱛᱮ ᱛᱟᱵᱚᱱ, ᱱᱚᱣᱟ ᱫᱚ ᱴᱨᱟᱯᱷᱤᱠ ᱯᱩᱞᱤᱥᱟᱜ ᱡᱟᱭᱜᱟ ᱠᱟᱱᱟ, ᱦᱮᱸ᱾ ᱛᱚ ᱩᱱᱠᱩ ᱧᱮᱞᱮᱫ ᱠᱚ ᱵᱚᱞᱮ ᱮᱠᱮᱱ ᱡᱟᱹᱥᱛᱤ ᱠᱚ ᱢᱮᱱᱟ ᱵᱚᱞᱮ ᱦᱮᱞᱟ᱾ ᱢᱟᱱᱮ ᱢᱮᱱᱟ ᱠᱚ ᱴᱨᱟᱯᱷᱤᱠ ᱯᱩᱞᱤᱥ ᱜᱮ ᱛᱤᱸᱜᱩ ᱠᱟᱛᱮ ᱛᱤ ᱠᱚ ᱦᱤᱞᱟᱹᱭᱮᱫ ᱠᱚ, ᱛᱚ ᱦᱚᱲ ᱠᱚ ᱵᱮᱰᱮ ᱠᱚ ᱠᱚᱭᱚᱜ ᱠᱮᱫᱟ᱾ ᱟᱫᱚ ᱡᱟᱹᱥᱛᱤ ᱱᱚᱰᱮ ᱵᱟᱹᱧ ᱢᱮᱱᱟ ᱠᱟᱛᱮ ᱛᱚ ᱢᱟᱲᱟᱝ ᱥᱮᱫ ᱪᱟᱞᱟᱜ ᱛᱟᱵᱚᱱ ᱦᱮᱞᱟ᱾ ᱟᱨ ᱫᱮᱞᱟ ᱵᱚᱱ ᱡᱟᱹᱥᱛᱤ ᱵᱟᱝ ᱰᱮᱨᱤ ᱠᱟᱛᱮ ᱢᱟᱲᱟᱝ ᱥᱮᱫ ᱫᱮᱠᱷᱟ ᱯᱮ ᱞᱮᱜᱮ ᱵᱚᱱ᱾ ᱟᱨ ᱵᱷᱤᱰᱤᱭᱳ ᱥᱟᱞᱟᱜ ᱵᱷᱤᱰᱤᱭᱳ ᱨᱮ ᱡᱚᱲᱟᱣ ᱛᱟᱦᱮᱱ ᱯᱮ ᱛᱟᱵᱚᱱ ᱦᱮᱞᱟ᱾ ᱫᱮᱞᱟ ᱵᱚᱱ᱾ ᱯᱷᱟᱭᱱᱟᱞ ᱛᱟᱵᱚᱱ ᱱᱚᱰᱮ ᱥᱮᱴᱮᱨ ᱠᱟᱱᱟ ᱛᱟᱵᱚᱱ ᱦᱟᱸᱜ, ᱚᱱᱟ ᱡᱟᱦᱟᱸ ᱮᱱᱟᱝ ᱯᱟᱨᱠ ᱤᱧ ᱞᱟᱹᱭ ᱞᱮᱫ ᱛᱟᱦᱮᱱ ᱦᱮᱞᱟ, ᱟᱨ ᱱᱚᱣᱟ ᱫᱚᱠᱚ ᱞᱟᱹᱭᱟ ᱜᱟᱱᱫᱷᱤ ᱯᱟᱨᱠ ᱦᱟᱸᱜ, ᱟᱨ ᱡᱟᱦᱟᱸ ᱚᱱᱟ ᱚᱞ ᱟᱠᱟᱱᱟ ᱦᱟᱸᱜ, "I love ᱠᱚᱴᱚᱠ"᱾ ᱟᱫᱚ ᱱᱤᱛᱚᱜ ᱫᱚ ᱚᱱᱟ ᱯᱚᱞ ᱵᱷᱤᱛᱨᱤ ᱨᱮ ᱵᱚᱞᱚᱱ ᱛᱟᱹᱞᱤᱧ ᱦᱟᱸᱜ, ᱚᱱᱟ ᱯᱚᱞ ᱵᱷᱤᱛᱨᱤ ᱨᱮ ᱦᱟᱸᱜ ᱚᱸᱰᱮ ᱢᱮᱱᱟᱜᱼᱟ ᱛᱟᱵᱚᱱ ᱦᱟᱸᱜ, ᱚᱸᱰᱮ ᱵᱷᱟᱜᱮ ᱦᱮᱞᱟ᱾ ᱟᱫᱚ ᱢᱚᱱᱮ ᱞᱤᱧ ᱦᱟᱸᱜ ᱢᱟᱲᱟᱝ ᱥᱮᱫ ᱫᱮᱠᱷᱟᱣ ᱯᱮ ᱛᱟᱵᱚᱱ ᱦᱟᱸᱜ, ᱟᱨ ᱪᱮᱫ ᱞᱮᱠᱟ ᱵᱩᱡᱷᱟᱹᱜ ᱠᱟᱱᱟ, ᱪᱮᱫ ᱞᱮᱠᱟ ᱵᱟᱝ ᱛᱟᱵᱚᱱ ᱦᱮᱞᱟ᱾ ᱱᱤᱛᱚᱜ ᱫᱚ ᱚᱱᱟ ᱯᱟᱨᱠ ᱯᱩᱨᱟᱹᱧ ᱫᱮᱠᱷᱟᱣ ᱯᱮ ᱛᱟᱵᱚᱱ ᱦᱟᱸᱜ ᱦᱮᱞᱟ᱾ ᱟᱫᱚ ᱡᱟᱹᱥᱛᱤ ᱵᱟᱝ ᱰᱮᱨᱤ ᱠᱟᱛᱮ ᱱᱤᱛᱚᱜ ᱢᱟᱲᱟᱝ ᱥᱮᱫ ᱵᱚᱱ ᱪᱟᱞᱟᱜᱼᱟ᱾ ᱟᱨ ᱡᱩᱫᱤ ᱵᱮᱥ ᱯᱮ ᱵᱩᱡᱷᱟᱹᱣ ᱛᱟᱵᱚᱱ ᱦᱟᱸᱜ, ᱞᱟᱹᱭᱟᱹᱧ ᱯᱮ ᱛᱟᱵᱚᱱ ᱦᱮᱞᱟ᱾ ᱫᱮᱞᱟ ᱵᱚᱱ᱾ ᱵᱟᱨᱦᱮ ᱛᱮ ᱛᱟᱵᱚᱱ ᱱᱚᱜᱼᱚ ᱱᱚᱝᱠᱟ ᱧᱮᱞᱚᱜ ᱠᱟᱱᱟ ᱛᱟᱵᱚᱱ ᱦᱮᱞᱟ, ᱟᱨ ᱦᱟᱱᱛᱮ ᱛᱟᱵᱚᱱ ᱢᱮᱱᱟᱜᱼᱟ ᱢᱚᱦᱟᱱᱚᱫᱤ ᱫᱚ ᱦᱟᱸᱜ, ᱚᱱᱮ ᱧᱮᱞᱮᱫ ᱯᱮ ᱚᱱᱛᱮ ᱨᱮ ᱧᱩᱛ ᱜᱮᱭᱟ᱾ ᱟᱨ ᱫᱮᱞᱟ ᱛᱚ ᱵᱷᱤᱛᱨᱤ ᱥᱮᱫ ᱵᱚᱱ ᱪᱟᱞᱟᱜᱼᱟ ᱛᱟᱵᱚᱱ ᱦᱟᱸᱜ, ᱦᱮᱞᱟ᱾ ᱟᱨ ᱱᱚᱰᱮ ᱧᱮᱞ, ᱱᱚᱛᱮ ᱛᱟᱵᱚᱱ ᱚᱞ ᱟᱠᱟᱱᱟ ᱦᱟᱸᱜ ᱪᱮᱫ ᱱᱚᱣᱟ, ᱢᱚᱦᱟᱛᱢᱟ ᱜᱟᱱᱫᱷᱤ ᱵᱮᱞ ᱵᱷᱤᱞ ᱯᱟᱨᱠ, ᱦᱮᱞᱟ, ᱱᱚᱜᱼᱚᱭ ᱵᱮᱞ ᱵᱷᱤᱭᱩ ᱪᱚᱠ, ᱦᱮᱞᱟ᱾ ᱟᱨ ᱫᱮᱞᱟ ᱵᱚᱱ, ᱟᱫᱚ ᱪᱟᱞᱟᱜ ᱟᱵᱚᱱ ᱦᱟᱸᱜ ᱛᱚ ᱢᱤᱫ ᱦᱚᱲ ᱠᱟᱛᱮ ᱧᱮᱞᱚᱜ ᱠᱟᱱ ᱛᱟᱵᱚᱱᱟ᱾ ᱵᱷᱤᱛᱨᱤ ᱵᱚᱞᱚᱱᱟ ᱫᱚ ᱪᱮᱫ ᱞᱮᱠᱟ ᱵᱩᱡᱷᱟᱹᱜ ᱠᱟᱱᱟ ᱦᱮᱞᱟ? ᱫᱮᱞᱟ ᱵᱚᱱ᱾ ᱡᱟ ᱟᱹᱰᱤ ᱤᱭᱟᱹ ᱵᱩᱡᱷᱟᱹᱜ ᱠᱟᱱ ᱛᱟᱵᱚᱱᱟ᱾ ᱟᱨ ᱱᱚᱣᱟ ᱛᱟᱵᱚᱱ ᱯᱚᱞ ᱦᱟᱸᱜ, ᱡᱟᱦᱟᱸ ᱟᱞᱮ ᱵᱷᱩᱵᱽᱱᱮᱥᱚᱨ ᱦᱟᱸᱜ ᱪᱟᱞᱟᱣ ᱠᱟᱱᱟ, ᱵᱷᱩᱵᱽᱱᱮᱥᱚᱨ ᱨᱳᱰ ᱠᱟᱱᱟ, ᱱᱩᱭ ᱡᱟᱦᱟᱸ ᱩᱱᱤ ᱯᱚᱞ ᱞᱟᱛᱟᱨ ᱛᱮᱞᱮ ᱦᱮᱡ ᱮᱱᱟ ᱟᱹᱞᱤᱧ ᱫᱚ ᱦᱟᱸᱜ, ᱦᱮᱞᱟ᱾ ᱡᱟᱦᱟᱸ ᱟᱹᱰᱤ ᱠᱩᱥᱤ ᱵᱩᱡᱷᱟᱹᱜ ᱠᱟᱱ ᱛᱟᱵᱚᱱ᱾ ᱟᱨ ᱛᱟᱨᱯᱚᱨᱮ ᱱᱚᱜᱼᱚ ᱱᱚᱣᱟ ᱧᱮᱞᱮᱫ ᱯᱮ ᱛᱟᱵᱚᱱ ᱱᱚᱜᱼᱚᱭ ᱦᱟᱸᱜ, ᱱᱚᱜᱼᱚᱭ᱾ ᱟᱨ ᱱᱚᱜᱼᱚᱭ ᱛᱟᱵᱚᱱ ᱚᱱᱟ ᱯᱟᱨᱠ ᱫᱚ ᱱᱚᱜᱼᱚᱭ ᱫᱮᱠᱷᱟᱣ ᱯᱮ ᱠᱟᱱᱟ, ᱱᱚᱜᱼᱚᱭ ᱱᱚᱰᱮ ᱡᱮ ᱢᱮᱱᱟᱜᱼᱟ ᱱᱚᱰᱮ ᱦᱟᱸᱜ᱾ ᱱᱚᱜᱼᱚ ᱱᱚᱝᱠᱟ ᱢᱮᱱᱟᱜ ᱛᱟᱵᱚᱱᱟ ᱦᱟᱸᱜ᱾ ᱟᱫᱚ ᱢᱟᱱᱮ ᱠᱟᱛᱷᱟ ᱦᱩᱭᱱᱟ, ᱚᱱᱟ ᱞᱟᱭᱤᱴ ᱠᱚ ᱵᱟᱭ ᱡᱩᱞ ᱟᱠᱟᱱᱟ ᱛᱚ, ᱢᱟᱱᱮ ᱡᱟᱹᱥᱛᱤ ᱵᱟᱭ ᱟᱹᱭᱩᱵ ᱠᱟᱱᱟ ᱥᱮ, ᱮᱱᱠᱷᱟᱱ ᱫᱚ ᱞᱟᱭᱤᱴ ᱠᱚ ᱵᱟᱠᱚ ᱡᱩᱞ ᱟᱠᱟᱫ ᱛᱟᱵᱚᱱᱟ ᱦᱟᱸᱜ᱾ ᱟᱨ ᱠᱤᱪᱷᱩ ᱟᱨ ᱠᱟᱹᱡ ᱧᱤᱫᱟᱹ ᱠᱷᱟᱱ ᱫᱚ ᱦᱟᱸᱜ, ᱟᱨ ᱠᱟᱹᱡ ᱟᱹᱭᱩᱵ ᱮᱱᱠᱷᱟᱱ ᱫᱚ ᱦᱟᱸᱜ ᱞᱟᱭᱤᱴ ᱠᱚ ᱡᱩᱞ ᱟᱠᱚ᱾ ᱟᱨ ᱦᱟᱱᱟ ᱢᱟ ᱦᱟᱱᱮ ᱮᱱᱟᱱ ᱨᱤᱧ ᱫᱮᱠᱷᱟᱣ ᱯᱮ ᱛᱟᱵᱚᱱᱟ, ᱚᱱᱟ ᱢᱟ ᱦᱟᱱᱮ᱾ ᱦᱮᱸ, ᱱᱩᱭ ᱛᱚ ᱱᱩᱭ ᱦᱤᱨᱳ ᱠᱚᱲᱟ ᱫᱚ ᱦᱟᱸᱜ᱾ ᱦᱮᱞᱟ᱾ ᱱᱩᱭ ᱛᱚᱨᱟ᱾ ᱫᱮᱞᱟ ᱵᱚᱱ ᱟᱨᱦᱚᱸ ᱢᱟᱲᱟᱝ ᱥᱮᱫ ᱵᱚᱱ ᱪᱟᱞᱟᱜᱼᱟ ᱛᱟᱵᱚᱱ ᱦᱟᱸᱜ, ᱚᱱᱠᱟ ᱵᱮᱥ ᱵᱮᱥ ᱫᱮᱠᱷᱟᱣ ᱯᱮ ᱛᱟᱵᱚᱱ᱾ ᱟᱨ ᱱᱤᱛᱚᱜ ᱫᱚᱧ ᱪᱟᱞᱟᱜ ᱠᱟᱱ ᱛᱟᱵᱚᱱᱟ ᱦᱟᱸᱜ᱾ ᱚᱱᱟ ᱡᱟᱦᱟᱸ ᱨᱮ ᱠᱚᱴᱚᱠ ᱚᱞ ᱟᱠᱟᱱ ᱛᱟᱵᱚᱱᱟ ᱦᱟᱸᱜ, I love ᱠᱚᱴᱚᱠ, ᱦᱮᱞᱟ᱾ ᱱᱤᱛᱚᱜ ᱫᱚ ᱚᱸᱰᱮᱧ ᱪᱟᱞᱟᱜ ᱛᱟᱵᱚᱱᱟ ᱦᱟᱸᱜ᱾ ᱱᱚᱜᱼᱚᱭ ᱧᱮᱞᱮᱫ ᱯᱮ᱾ ᱡᱟᱦᱟᱸ ᱢᱚᱱᱮ ᱡᱤᱣᱤ ᱠᱚ ᱟᱹᱰᱤ ᱨᱮᱭᱟᱲ ᱜᱮ ᱵᱩᱡᱷᱟᱹᱣ ᱜᱚᱫᱚᱜ ᱠᱟᱱᱟ᱾ ᱡᱟ ᱟᱹᱰᱤ ᱫᱤᱱ ᱯᱚᱨᱮᱧ ᱦᱮᱡ ᱟᱠᱟᱱᱟ ᱦᱟᱸᱜ ᱱᱚᱰᱮ ᱚᱱᱟ ᱠᱷᱚᱨᱫᱟ ᱟᱨ ᱠᱚᱴᱚᱠ ᱵᱚᱰᱟᱨ᱾ ᱛᱟᱵᱚᱱ ᱢᱚᱦᱟᱱᱚᱫᱤ ᱫᱚ ᱦᱟᱱᱮ ᱛᱚᱨᱟ ᱪᱮᱫ ᱞᱮᱠᱟ ᱧᱮᱞᱚᱜ ᱠᱟᱱᱟ ᱛᱟᱵᱚᱱ, ᱱᱚᱜᱼᱚᱭ ᱧᱮᱞ ᱯᱮ, ᱚᱱᱮ ᱪᱟᱞᱟᱜ ᱚᱱᱮ ᱦᱟᱸᱜ ᱜᱟᱰᱟ ᱚᱱᱟ ᱤᱭᱟᱹ ᱦᱟᱸᱜ ᱯᱚᱞ ᱛᱟᱵᱚᱱ ᱦᱮᱞᱟ᱾ ᱟᱨ ᱱᱚᱣᱟ ᱯᱚᱞ ᱛᱟᱵᱚᱱ ᱞᱟᱜᱽ ᱵᱷᱟᱜᱽ ᱦᱟᱸᱜ 3 ᱠᱤᱞᱳᱢᱤᱴᱟᱨ ᱢᱮᱱᱟᱜ ᱛᱟᱵᱚᱱ ᱡᱷᱟᱹᱞ ᱦᱮᱞᱟ, ᱩᱱᱟᱹᱜ ᱡᱷᱟᱹᱞ ᱢᱮᱱᱟᱜᱼᱟ ᱦᱟᱸᱜ᱾ ᱱᱚᱜᱼᱚᱭ ᱧᱮᱞ ᱯᱮ ᱪᱮᱫ ᱞᱮᱠᱟ ᱧᱮᱞᱚᱜ ᱠᱟᱱᱟ ᱛᱟᱵᱚᱱ ᱦᱟᱸᱜ᱾ ᱵᱚᱱ ᱱᱤᱛᱚᱜ ᱫᱚ ᱦᱟᱱᱛᱮ ᱚᱱᱟ ᱯᱚᱞ ᱠᱷᱚᱱ ᱯᱟᱨᱚᱢ ᱠᱟᱛᱮ ᱦᱟᱸᱜ ᱟᱹᱰᱤ ᱡᱷᱟᱹᱞ ᱤᱧ ᱦᱮᱡ ᱟᱠᱟᱱ ᱛᱟᱵᱚᱱᱟ ᱦᱟᱸᱜ᱾ ᱱᱤᱛᱚᱜ ᱫᱚ ᱦᱟᱸᱜ ᱪᱟᱞᱟᱜ ᱟᱵᱚ ᱦᱟᱸᱜ ᱚᱱᱟ ᱦᱟᱸᱜ ᱡᱟᱦᱟᱸ ᱨᱮ I love ᱠᱚᱴᱚᱠ ᱚᱞ ᱟᱠᱟᱱ ᱛᱟᱵᱚᱱᱟ ᱦᱟᱸᱜ, ᱚᱸᱰᱮ ᱜᱮᱵᱚ ᱪᱟᱞᱟᱜᱼᱟ, ᱚᱸᱰᱮ ᱧᱮᱞᱟᱵᱚ ᱦᱮᱞᱟ᱾ ᱟᱨ ᱫᱮᱞᱟ ᱵᱚᱱ ᱡᱟᱹᱥᱛᱤ ᱵᱟᱝ ᱰᱮᱨᱤ ᱠᱟᱛᱮ ᱦᱟᱸᱜ ᱢᱟᱲᱟᱝ ᱥᱮᱫ ᱫᱮᱠᱷᱟᱣ ᱯᱮ ᱛᱟᱵᱚᱱ ᱦᱟᱸᱜ᱾ ᱟᱨ ᱱᱚᱜᱼᱚ ᱱᱚᱰᱮ ᱫᱚ ᱱᱚᱣᱟ ᱤᱭᱟᱹ ᱠᱟᱱ ᱛᱟᱵᱚᱱᱟ, ᱚᱱᱟ ᱠᱩᱥᱱᱤ ᱵᱟᱦᱟ᱾ ᱱᱚᱜᱼᱚᱭ ᱱᱚᱝᱠᱟ ᱠᱩᱥᱱᱤ ᱵᱟᱦᱟ ᱱᱚᱰᱮ ᱠᱚ ᱤᱭᱟᱹ ᱟᱠᱟᱫ ᱛᱟᱵᱚᱱᱟ, ᱢᱟᱱᱮ ᱟᱹᱰᱤ ᱦᱩᱰᱤᱧ ᱫᱷᱟᱨᱟ ᱜᱮᱭᱟ ᱛᱟᱵᱚᱱᱟ, ᱦᱮᱸ ᱞᱮ᱾ ᱟᱨ ᱞᱟᱹᱭ ᱟᱠᱚ ᱱᱚᱜᱼᱚ ᱱᱚᱝᱠᱟᱢ ᱩᱫᱩᱜ ᱠᱷᱟᱱ, ᱟᱵᱚ ᱡᱟᱦᱟᱸ ᱢᱟᱱᱮ ᱜᱤᱫᱽᱨᱟᱹ ᱠᱚ ᱞᱟᱹᱭ ᱟᱵᱚᱱ ᱛᱟᱦᱮᱱ ᱢᱟᱲᱟᱝ ᱜᱤᱫᱽᱨᱟᱹ ᱵᱮᱲᱟ ᱨᱮ, ᱞᱟᱹᱭ ᱟᱠᱚ ᱡᱟᱦᱟᱸ ᱫᱟᱨᱮᱢ ᱩᱫᱩᱜᱟ, ᱵᱟᱝ ᱡᱟᱦᱟᱸ ᱵᱟᱦᱟᱢ ᱩᱫᱩᱜᱟ, ᱚᱱᱟ ᱫᱚ ᱵᱟᱭ ᱵᱟᱦᱟᱜᱼᱟ᱾ ᱟᱫᱚ ᱱᱚᱰᱮ ᱩᱫᱩᱜ ᱠᱟᱜ ᱱᱚᱜᱼᱚ ᱱᱚᱝᱠᱟ, ᱟᱫᱚ ᱵᱟᱦᱟᱜ ᱠᱟᱱᱟ ᱪᱮ ᱵᱟᱝ ᱧᱮᱞ ᱟᱵᱚ ᱦᱟᱸᱜ, ᱚᱱᱟ ᱫᱚ ᱱᱮᱠᱥᱴ ᱵᱷᱤᱰᱤᱭᱳ ᱠᱚᱨᱮ ᱵᱟᱠᱷᱟᱱ ᱡᱟᱦᱟᱸ ᱛᱤᱥ ᱦᱤᱡᱩᱜ ᱠᱟᱱᱟ ᱫᱮᱠᱷᱟᱣ ᱯᱮ ᱛᱟᱵᱚᱱᱟ᱾ ᱟᱨ ᱱᱚᱣᱟ ᱠᱚᱫᱚ ᱛᱟᱵᱚᱱ ᱤᱧ ᱫᱚ ᱵᱟᱹᱧ ᱯᱟᱹᱛᱭᱟᱹᱜᱼᱟ, ᱟᱨ ᱱᱚᱣᱟ ᱩᱫᱩᱜ ᱠᱷᱟᱱᱮ ᱢᱤᱫᱴᱟᱝ ᱵᱟᱦᱟ ᱵᱟᱭ ᱵᱟᱦᱟᱜᱼᱟ, ᱥᱟᱹᱨᱤᱜᱮ᱾ ᱦᱮᱸ, ᱟᱨ ᱱᱚᱜᱼᱚ ᱱᱚᱝᱠᱟ ᱫᱚ ᱟᱹᱰᱤ, ᱱᱚᱣᱟ ᱫᱚ ᱪᱮᱫ ᱫᱟᱨᱮ ᱠᱟᱱᱟ ᱵᱟᱹᱧ ᱵᱟᱲᱟᱭ ᱛᱟᱵᱚᱱᱟ ᱦᱟᱸᱜ᱾ ᱛᱟᱨᱯᱚᱨᱮ ᱚᱱᱟ ᱥᱟᱶ ᱥᱟᱶᱛᱮ ᱱᱚᱰᱮ ᱢᱤᱫᱴᱟᱝ ᱵᱟᱦᱟ ᱠᱚ ᱨᱚᱦᱚᱭ ᱠᱟᱜ ᱛᱟᱵᱚᱱᱟ ᱦᱟᱸᱜ, ᱱᱚᱜᱼᱚᱭ᱾ ᱱᱚᱣᱟ ᱫᱚ ᱪᱮᱫ ᱵᱟᱦᱟ ᱠᱟᱱᱟ ᱵᱟᱹᱧ ᱵᱟᱲᱟᱭ ᱛᱟᱵᱚᱱᱟ ᱱᱚᱣᱟ ᱫᱚ, ᱦᱮᱸ᱾ ᱟᱨ ᱱᱚᱣᱟ ᱪᱮᱫ ᱠᱚ ᱞᱟᱹᱭᱟ, ᱠᱟᱜᱽᱡᱚ ᱵᱟᱦᱟ ᱪᱮ ᱪᱮᱫ ᱵᱟᱦᱟ ᱠᱚ ᱞᱟᱹᱭᱟ ᱱᱚᱣᱟ ᱫᱚ? ᱠᱟᱜᱽᱡᱚ ᱵᱟᱦᱟ ᱠᱟᱱᱟ ᱱᱚᱣᱟ᱾ ᱵᱟᱝ, ᱛᱚ ᱱᱚᱣᱟ ᱫᱚ ᱜᱳᱞᱟᱯ ᱵᱟᱦᱟ ᱠᱟᱱᱟ, ᱦᱮᱸ, ᱱᱚᱜᱼᱚᱭ᱾ ᱱᱚᱣᱟ ᱫᱚ ᱜᱳᱞᱟᱯ ᱵᱟᱦᱟ ᱠᱟᱱᱟ, ᱡᱚᱛᱚ ᱛᱟᱵᱚᱱ ᱱᱚᱣᱟ ᱫᱚ ᱜᱳᱞᱟᱯ ᱵᱟᱦᱟ ᱠᱟᱱᱟ᱾ ᱯᱩᱸᱰᱟᱜ ᱠᱚ ᱢᱮᱱᱟᱜᱼᱟ, ᱟᱨᱟᱜᱟᱜ ᱠᱚ ᱢᱮᱱᱟᱜᱼᱟ, ᱦᱮᱸ, ᱱᱚᱜᱼᱚᱭ ᱦᱟᱸᱜ᱾ ᱟᱹᱰᱤ ᱱᱟᱯᱟᱭ ᱧᱮᱞᱚᱜ ᱠᱟᱱᱟ ᱛᱟᱵᱚᱱᱟ ᱦᱟᱸᱜ᱾ ᱟᱫᱚ ᱯᱟᱞᱮ ᱱᱚᱰᱮ ᱫᱚ ᱯᱟᱞᱮ ᱦᱟᱸᱜ ᱵᱟᱠᱚ ᱜᱚᱫ ᱦᱚᱪᱚᱣᱟᱜᱼᱟ ᱜᱚᱫ ᱫᱚ᱾ ᱟᱨ ᱠᱟᱛᱷᱟ ᱫᱚ ᱦᱩᱭᱱᱟ, ᱟᱨ ᱱᱚᱣᱟ ᱜᱟᱨᱰᱮᱱ ᱨᱮᱫᱚ ᱦᱟᱸᱜ ᱡᱚᱛᱚ ᱮᱠᱷᱮᱱ ᱠᱚᱯᱚᱞ ᱠᱚᱜᱮ ᱠᱚ ᱦᱤᱡᱩᱜᱼᱟ᱾ ᱛᱚ ᱤᱧ ᱟᱥᱟᱧ ᱯᱟᱞᱮ ᱱᱚᱣᱟ ᱫᱚᱠᱚ ᱜᱚᱫ ᱫᱚᱠᱚ ᱜᱚᱫ ᱦᱚᱪᱚᱣᱟᱜ ᱜᱮᱭᱟ ᱯᱟᱞᱮ ᱦᱟᱸᱜ᱾ ᱟᱫᱚ ᱵᱤᱱᱟᱹ ᱯᱟᱨᱢᱤᱥᱚᱱ ᱛᱮᱢᱟ ᱦᱟᱸᱜ ᱚᱱᱠᱟ ᱢᱟ ᱟᱹᱛᱷᱟᱹᱲᱤ ᱢᱟ ᱵᱟᱢ ᱜᱚᱫ ᱜᱚᱫᱟ, ᱵᱟᱠᱷᱟᱡ ᱠᱚ ᱪᱮᱫ ᱠᱚ ᱪᱮᱠᱟ ᱟᱵᱚ, ᱟᱯᱱᱟᱨ ᱢᱟ ᱱᱟᱣᱟ ᱱᱟᱣᱟ ᱠᱚ ᱦᱮᱡ ᱠᱚᱜᱼᱟ ᱥᱮ᱾ ᱟᱨ ᱛᱚᱵᱮ ᱱᱤᱛᱚᱜ ᱫᱚ ᱦᱟᱸᱜ ᱚᱱᱟ ᱫᱮᱠᱷᱟᱣ ᱯᱮ ᱛᱟᱵᱚᱱᱟ ᱦᱟᱸᱜ, ᱚᱱᱟ ᱡᱟᱦᱟᱸ ᱞᱟᱭᱤᱴ ᱡᱩᱞᱩᱜ ᱠᱟᱱᱟ ᱦᱟᱸᱜ ᱛᱟᱵᱚᱱ, ᱚᱱᱟ ᱟᱭ ᱞᱟᱵᱷ ᱠᱚᱴᱚᱠ, ᱟᱭ ᱞᱟᱵᱷ ᱠᱚᱴᱚᱠ, ᱦᱮᱸ ᱞᱟ᱾ ᱟᱨ ᱫᱮᱞᱟ ᱵᱚᱱ ᱡᱟᱹᱥᱛᱤ ᱵᱟᱝ ᱰᱮᱨᱤ ᱛᱮ ᱦᱟᱸᱜ ᱛᱚ ᱚᱱᱟ ᱫᱮᱠᱷᱟᱣ ᱯᱮ ᱛᱟᱵᱚᱱ, ᱫᱮᱠᱷᱟᱣ ᱠᱚ ᱵᱟᱲᱟ ᱠᱟᱛᱮ ᱦᱟᱸᱜ ᱛᱚ ᱜᱚᱴᱟ ᱵᱟᱹᱜᱤᱪᱟᱧ ᱫᱟᱬᱟᱱᱟ ᱛᱟᱵᱚᱱ, ᱛᱟᱨᱯᱚᱨᱮ ᱦᱟᱸᱜ ᱤᱧ ᱞᱟᱦᱟ ᱤᱫᱤᱜᱼᱟ ᱤᱧ ᱦᱚᱸ, ᱟᱹᱰᱤ ᱟᱹᱰᱤ ᱜᱟᱱ ᱧᱩᱛ ᱤᱫᱤᱜ ᱠᱟᱱᱟ ᱦᱟᱸᱜ, ᱦᱮᱸ ᱞᱟ᱾ ᱫᱮᱞᱟ ᱵᱚᱱ᱾ ᱟᱨ ᱱᱚᱜᱼᱚᱭ ᱛᱟᱵᱚᱱ, ᱱᱚᱜᱼᱚᱭ ᱧᱮᱞ ᱯᱮ, ᱱᱚᱜᱼᱚᱭ ᱟᱭ ᱞᱟᱵᱷ ᱠᱚᱴᱚᱠ ᱛᱟᱵᱚᱱ, ᱱᱚᱜᱼᱚᱭ ᱱᱚᱝᱠᱟ ᱚᱞ ᱟᱠᱟᱱᱟ, ᱦᱮᱸ ᱞᱟ, ᱱᱚᱜᱼᱚᱭ ᱟᱭ ᱞᱟᱵᱷ ᱠᱚᱴᱚᱠ᱾ ᱟᱨ ᱱᱚᱣᱟ ᱜᱮ ᱛᱟᱵᱚᱱ ᱦᱟᱸᱜ ᱚᱱᱟ ᱪᱮᱫ ᱠᱷᱚᱨᱫᱟ ᱟᱨ ᱵᱷᱩᱵᱽᱱᱮᱥᱚᱨ ᱵᱚᱰᱟᱨ ᱢᱮᱱᱟᱜ ᱛᱟᱵᱚᱱᱟ ᱱᱚᱣᱟ ᱜᱮ᱾ ᱟᱨ ᱛᱟᱨᱯᱚᱨᱮ ᱟᱨ ᱱᱚᱜᱼᱚ ᱱᱚᱣᱟ ᱛᱟᱵᱚᱱ ᱦᱟᱸᱜ ᱚᱱᱛᱮ ᱛᱟᱵᱚᱱ ᱢᱮᱱᱟᱜᱼᱟ ᱨᱟᱥᱛᱟ ᱦᱟᱸᱜ, ᱱᱚᱣᱟ ᱢᱮᱱ ᱨᱳᱰ ᱠᱟᱱᱟ, ᱦᱟᱱᱮ ᱨᱟᱥᱛᱟ ᱠᱟᱱᱟ ᱢᱮᱱ ᱨᱳᱰ ᱦᱟᱸᱜ, ᱦᱮᱸ ᱞᱟ᱾ ᱚᱱᱠᱟ ᱢᱮᱱᱟᱜ ᱛᱟᱵᱚᱱᱟ, ᱦᱮᱸ᱾ ᱱᱚᱜᱼᱚᱭ ᱛᱟᱵᱚᱱ ᱧᱮᱞ, ᱱᱚᱜᱼᱚᱭ ᱧᱮᱞ ᱯᱮ, ᱟᱭ ᱞᱟᱵᱷ ᱠᱚᱴᱚᱠ᱾ ᱪᱮᱫ ᱞᱮᱠᱟ ᱛᱟᱵᱚᱱ ᱧᱮᱞ ᱵᱩᱡᱷᱟᱹᱜ ᱠᱟᱱᱟ, ᱤᱧ ᱞᱟᱹᱭ ᱧᱚᱜ ᱯᱮ ᱛᱟᱵᱚᱱ, ᱦᱮᱸ ᱞᱟ᱾ ᱟᱨ ᱱᱚᱰᱮ ᱱᱚᱝᱠᱟ ᱧᱮᱞ ᱯᱮ, ᱧᱮᱞ ᱠᱮᱫ ᱛᱟᱵᱚᱱᱟ ᱦᱟᱸᱜ᱾ ᱟᱫᱚ ᱤᱧ ᱵᱷᱟᱹᱵᱤ ᱵᱟᱲᱟᱭᱟ ᱦᱟᱸᱜ ᱯᱷᱳᱴᱳ ᱢᱚᱴᱳ, ᱯᱷᱳᱴᱳ ᱠᱚᱫᱚ ᱦᱟᱸᱜ ᱵᱟᱹᱧ ᱯᱷᱳᱴᱳ ᱛᱟᱵᱚᱱ᱾ ᱱᱚᱰᱮ ᱫᱚ ᱯᱷᱳᱴᱳ ᱪᱮᱫ ᱤᱧ ᱪᱤᱠᱟᱹᱭᱟ ᱦᱟᱸᱜ ᱱᱚᱰᱮ? ᱦᱮᱡ ᱮᱱᱟᱹᱧ, ᱚᱱᱟᱜᱤᱧ ᱧᱮᱞ ᱠᱮᱫᱼᱟ, ᱚᱱᱟᱜᱮ ᱢᱟᱨᱟᱝ ᱠᱟᱛᱷᱟ ᱛᱟᱵᱚᱱ, ᱪᱮᱫ ᱤᱧ ᱪᱤᱠᱟᱹᱭᱟ ᱦᱟᱸᱜ? ᱟᱫᱚ ᱟᱨᱦᱚᱸ ᱵᱚ ᱥᱮᱱᱚᱜᱼᱟ ᱦᱟᱱᱛᱮ ᱦᱟᱸᱜ ᱢᱟᱲᱟᱝ ᱥᱮᱱ᱾ ᱪᱮᱫ ᱪᱮᱫ ᱚᱱᱠᱟ ᱯᱷᱮᱢᱟᱥ ᱡᱟᱭᱜᱟ ᱢᱮᱱᱟᱜ ᱛᱟᱵᱚᱱᱟ? ᱟᱨ ᱚᱱᱠᱟ ᱢᱟ ᱵᱟᱹᱱᱩᱜᱼᱟ ᱛᱟᱵᱚᱱ, ᱚᱱᱠᱟ ᱢᱟ ᱵᱟᱹᱧ ᱵᱩᱡᱷᱟᱹᱣᱮᱫ ᱛᱟᱵᱚᱱ, ᱦᱮᱸ ᱞᱟ? ᱟᱨ ᱱᱚᱜᱼᱚ ᱱᱚᱣᱟ ᱠᱚᱨᱮ ᱫᱚ ᱠᱚ ᱚᱱᱟ ᱮᱠᱥᱟᱨᱥᱟᱭᱤᱡᱽ ᱵᱟᱲᱟᱭᱟᱠᱚ ᱱᱚᱣᱟ ᱠᱚᱨᱮ ᱫᱚ ᱦᱟᱸᱜ᱾ ᱚᱱᱠᱟ ᱧᱮᱞᱮᱫ ᱯᱮ ᱱᱚᱣᱟ ᱠᱚᱨᱮ ᱫᱚ᱾ ᱚᱱᱟ ᱠᱚ ᱛᱟᱵᱚᱱ, ᱦᱮᱸ ᱞᱟ? ᱚᱱᱠᱟ ᱮᱠᱥᱟᱨᱥᱟᱭᱤᱡᱽ ᱵᱟᱲᱟᱭᱟᱠᱚ᱾ ᱟᱨ ᱪᱮᱫ ᱞᱟᱹᱭ ᱯᱮ ᱛᱟᱵᱚᱱ, ᱱᱚᱜᱼᱚ ᱱᱚᱝᱠᱟ ᱵᱩᱡᱷᱟᱹᱜ ᱠᱟᱱᱟ, ᱵᱩᱡᱷᱟᱹᱣ ᱟᱹᱰᱤ ᱠᱩᱥᱤ ᱵᱩᱡᱷᱟᱹᱜ ᱠᱟᱱᱟ ᱛᱟᱵᱚᱱ᱾ ᱟᱨ ᱦᱟᱱᱛᱮ ᱠᱚᱨᱮ ᱫᱚ ᱚᱲᱟᱜ ᱠᱚ ᱢᱮᱱᱟᱜ ᱛᱟᱵᱚᱱ ᱵᱟᱨ ᱯᱮ ᱫᱷᱟᱣ, ᱟᱨ ᱱᱚᱰᱮ ᱫᱚ ᱦᱟᱸᱜ ᱮᱠᱮᱱ ᱦᱤᱨᱳ ᱦᱤᱨᱳᱭᱤᱱ ᱠᱚ ᱦᱮᱡ ᱠᱚᱜᱼᱟ ᱛᱟᱵᱚᱱ ᱦᱟᱸᱜ, ᱢᱟᱱᱮ ᱢᱟᱱᱮ ᱥᱤᱸᱜᱮᱞ ᱴᱚᱠᱟ ᱫᱚ ᱦᱮᱡ ᱫᱚ ᱟᱹᱰᱤ ᱵᱤᱯᱚᱫ ᱫᱷᱟᱨᱟ ᱜᱮ, ᱵᱤᱯᱚᱫ ᱢᱟᱱᱮ ᱪᱮᱫ ᱦᱟᱸᱜ, ᱮᱠᱞᱟ ᱜᱮᱢ ᱫᱩᱲᱩᱵ ᱠᱚᱜᱼᱟ ᱡᱚᱵᱚᱨ ᱡᱳᱨ ᱞᱮ, ᱟᱨ ᱡᱟᱦᱟᱸ ᱠᱚᱯᱩᱞ ᱠᱚ ᱦᱤᱡᱩᱜᱼᱟ ᱩᱱᱠᱩ ᱫᱚ ᱟᱨᱟᱢ ᱥᱮ ᱫᱩᱲᱩᱵ ᱠᱚᱜᱼᱟ ᱦᱟᱸᱜ ᱦᱤᱨᱳ ᱦᱤᱨᱳᱭᱤᱱ, ᱟᱹᱰᱤ ᱠᱩᱥᱤ ᱠᱚ ᱵᱩᱡᱷᱟᱹᱣᱟ ᱩᱱᱠᱩ ᱫᱚ᱾ ᱟᱨ ᱟᱯᱱᱟᱨ ᱞᱮᱠᱟᱱ ᱠᱚᱲᱟ ᱫᱚ ᱱᱚᱜᱼᱚ ᱱᱚᱝᱠᱟ ᱦᱟᱸᱜ ᱥᱤᱸᱜᱮᱞ ᱜᱮᱢ ᱛᱟᱦᱮᱸ ᱠᱚᱜᱼᱟ, ᱦᱮᱸ ᱞᱟ᱾ ᱟᱨ ᱱᱚᱣᱟ ᱛᱟᱵᱚᱱ ᱦᱟᱸᱜ ᱪᱮᱫ, ᱚᱱᱟ ᱫᱚ ᱱᱚᱣᱟ ᱫᱚ ᱚᱱᱟ ᱜᱟᱰᱟ ᱵᱟᱹᱜᱤᱪᱟ ᱵᱷᱤᱛᱤᱨ ᱛᱟᱵᱚᱱ ᱱᱚᱣᱟ ᱫᱚ ᱢᱮᱱᱟᱜᱼᱟ ᱦᱟᱸᱜ᱾ ᱟᱨ ᱪᱮᱫ ᱚᱱᱟ ᱯᱷᱤᱞᱢ ᱠᱚ ᱧᱮᱞᱚᱜ ᱛᱟᱵᱚᱱᱟ ᱦᱟᱸᱜ, ᱯᱷᱤᱞᱢ ᱠᱚ ᱧᱮᱞᱚᱜᱼᱟ, ᱦᱮᱸ ᱞᱟ᱾ ᱱᱚᱜᱼᱚᱭ ᱧᱮᱞ ᱫᱟᱲᱮᱭᱟᱜ ᱠᱟᱱᱟ ᱯᱮ ᱪᱮᱫ ᱞᱮᱠᱟ ᱧᱮᱞᱚᱜ ᱠᱟᱱᱟ, ᱦᱮᱸ ᱞᱟ᱾ ᱟᱨ ᱱᱚᱰᱮ ᱛᱟᱵᱚᱱ ᱦᱟᱸᱜ ᱤᱭᱟᱹ ᱪᱮᱫ ᱠᱚ ᱞᱟᱹᱭᱟ, ᱚᱱᱟ ᱤᱭᱟᱹ ᱛᱟᱵᱚᱱ ᱦᱟᱸᱜ ᱫᱩᱲᱩᱵᱟᱜ, ᱱᱚᱰᱮ ᱫᱚ ᱫᱩᱲᱩᱵᱟᱜ, ᱚᱱᱟ ᱜᱮᱢ ᱠᱷᱮᱞᱟ, ᱦᱮᱸ ᱞᱟ᱾ ᱦᱳᱭ, ᱫᱩᱲᱩᱵ ᱱᱚᱝᱠᱟ ᱛᱟᱵᱚᱱ ᱦᱟᱸᱜ᱾ ᱟᱫᱚ ᱟᱵᱚ ᱫᱩᱲᱩᱵ ᱵᱟᱲᱟ ᱪᱮᱫ ᱞᱮᱠᱟ ᱵᱩᱡᱷᱟᱹᱜᱼᱟ, ᱦᱮᱸ? ᱚᱱᱟ ᱠᱚ ᱱᱟᱦᱟᱜ ᱟᱫᱚ ᱟᱹᱪᱩᱨᱚᱜᱼᱟ᱾ ᱦᱳᱭ, ᱚᱱᱟ ᱫᱚ ᱟᱹᱪᱩᱨᱚᱜᱼᱟ ᱯᱟᱞᱮᱱ ᱱᱟᱦᱟᱜ᱾ ᱞᱟ, ᱱᱚᱜᱼᱚ ᱱᱚᱝᱠᱟ᱾ ᱱᱚᱣᱟ ᱜᱮ ᱢᱟᱱᱮ ᱟᱹᱪᱩᱨᱚᱜᱼᱟ ᱵᱟᱹᱵᱩ᱾ ᱦᱮᱞᱟ᱾ ᱛᱚ ᱟᱵᱚ ᱱᱚᱣᱟ ᱠᱚᱨᱮ ᱫᱩᱲᱩᱵ ᱫᱚ ᱟᱹᱰᱤ ᱟᱹᱰᱤ ᱠᱚᱢ ᱫᱩᱲᱩᱵᱼᱟ ᱱᱚᱣᱟ ᱠᱚᱨᱮ ᱫᱚ᱾ ᱟᱨ ᱱᱤᱛᱚᱜ ᱫᱚ ᱟᱨ ᱪᱟᱞᱟᱜ ᱫᱚ ᱢᱟ ᱥᱮ ᱱᱟᱦᱟᱜ ᱚᱱᱟ ᱤᱭᱟᱹ ᱫᱮᱠᱷᱟ ᱧᱚᱜ ᱯᱮ ᱱᱟᱦᱟᱜ ᱵᱟᱹᱜᱤᱪᱟ ᱠᱚ᱾ ᱟᱨ ᱡᱟᱹᱥᱛᱤ ᱵᱟᱝ ᱰᱮᱨᱤ ᱠᱟᱛᱮ ᱛᱟᱵᱚᱱ ᱫᱮᱞᱟ ᱟᱨᱦᱚᱸ ᱞᱟᱦᱟ ᱥᱮᱫ ᱫᱮᱠᱷᱟᱭ ᱯᱮ ᱛᱟᱵᱚᱱ, ᱦᱮᱞᱟ᱾ ᱦᱮᱸ, ᱫᱮᱞᱟ ᱵᱚᱱ᱾ ᱯᱩᱨᱟᱹ ᱱᱟᱜ ᱟᱞᱚ ᱯᱚᱴᱚᱠ ᱫᱚ ᱦᱮᱡ ᱠᱟᱛᱮ ᱛᱟᱨᱯᱚᱨᱮ ᱱᱟᱥᱮᱱᱟᱜ ᱱᱚᱛᱮ ᱦᱟᱸᱜ ᱧᱮᱞ ᱠᱟᱱ ᱛᱟᱵᱚᱱ ᱱᱚᱜᱼᱚᱭ᱾ ᱱᱚᱝᱠᱟ ᱢᱮᱱᱟᱜ ᱛᱟᱵᱚᱱᱟ ᱵᱟᱹᱜᱤᱪᱟ ᱫᱚ, ᱦᱮᱞᱟ᱾ ᱟᱹᱰᱤ ᱜᱚᱴᱟ ᱚᱞ ᱟᱠᱟᱫ ᱛᱟᱵᱚᱱᱟ ᱦᱟᱸᱜ᱾ ᱫᱟᱬᱟ ᱫᱟᱬᱟ ᱛᱮᱢ ᱞᱟᱸᱜᱟᱜ ᱛᱟᱵᱚᱱᱟ, ᱮᱱᱨᱮᱦᱚᱸ ᱱᱚᱣᱟ ᱫᱟᱬᱟ ᱜᱮ ᱵᱟᱢ ᱪᱟᱵᱟ ᱫᱟᱲᱮᱭᱟᱜᱼᱟ, ᱦᱮᱞᱟ᱾ ᱡᱟᱦᱳ᱾ ᱟᱨ ᱛᱟᱵᱚᱱ ᱠᱚᱢᱮᱱᱴ ᱨᱮ ᱞᱟᱹᱭᱟᱹᱧ ᱯᱮ ᱛᱟᱵᱚᱱ, ᱤᱧ ᱱᱚᱣᱟ ᱯᱚᱨᱮ ᱚᱠᱟᱨᱤᱧ ᱪᱟᱞᱟᱜᱼᱟ ᱛᱟᱵᱚᱱ, ᱚᱠᱟᱨᱮ ᱵᱟᱝᱟ, ᱤᱧᱟᱹᱜ ᱞᱟᱹᱭᱟᱹᱧ ᱯᱮ ᱛᱟᱵᱚᱱ, ᱦᱮᱞᱟ᱾ ᱤᱧ ᱚᱸᱰᱮ ᱪᱟᱞᱟᱜ ᱨᱮᱧ ᱪᱮᱥᱴᱟᱭᱟ ᱛᱟᱵᱚᱱ ᱦᱟᱸᱜ᱾ ᱟᱨ ᱱᱚᱣᱟ ᱯᱚᱨᱮ ᱛᱟᱵᱚᱱ ᱦᱟᱸᱜ ᱤᱧ ᱟᱥᱟᱭᱮᱫᱼᱟ ᱡᱮ ᱵᱟᱝᱟ ᱤᱧ ᱦᱟᱸᱜ ᱚᱱᱟ ᱫᱷᱤᱣᱲᱤ, ᱦᱳᱭ, ᱫᱷᱳᱲᱤ ᱜᱤᱨᱤ ᱨᱮᱭᱟᱜ ᱵᱷᱤᱰᱤᱭᱳᱧ ᱟᱯᱞᱳᱰᱟ ᱛᱟᱵᱚᱱ ᱦᱟᱸᱜ, ᱦᱮᱞᱟ᱾ ᱟᱨ ᱱᱚᱣᱟ ᱛᱟᱵᱚᱱ ᱚᱱᱟ ᱤᱭᱟᱹ ᱠᱟᱱᱟ ᱦᱟᱸᱜ, ᱥᱚᱪᱟᱞᱚᱭ ᱠᱟᱱᱟ᱾ ᱟᱨ ᱱᱚᱣᱟ ᱫᱚ ᱵᱟᱦᱟ ᱠᱟᱱᱟ, ᱱᱚᱜᱼᱚᱭ ᱱᱚᱝᱠᱟ ᱧᱮᱞ ᱢᱮ᱾ ᱟᱫᱚ ᱤᱭᱟᱹ, ᱱᱚᱣᱟ ᱫᱚ ᱥᱟᱥᱟᱝᱟᱜ ᱠᱟᱱᱟ ᱛᱟᱵᱚᱱ ᱦᱟᱸᱜ, ᱦᱮᱞᱟ᱾ ᱟᱨ ᱪᱮᱫ ᱤᱧ ᱞᱟᱹᱭ ᱟᱯᱮᱭᱟ ᱛᱟᱵᱚᱱ, ᱡᱟᱹᱥᱛᱤ ᱢᱟ ᱵᱟᱹᱧ ᱞᱟᱹᱭ ᱟᱯᱮᱭᱟ ᱛᱟᱵᱚᱱ, ᱱᱤᱛᱚᱜ ᱫᱚ ᱦᱟᱸᱜ ᱱᱤᱝᱠᱟᱹ ᱫᱷᱟᱨᱟᱧ ᱵᱮᱱᱟᱣ ᱛᱟᱵᱚᱱ ᱵᱷᱤᱰᱤᱭᱳ ᱫᱚ ᱦᱟᱸᱜ, ᱤᱧ ᱟᱥᱟᱭᱮᱫᱼᱟ ᱛᱟᱵᱚᱱ, ᱦᱮᱸ᱾ ᱱᱤᱛᱚᱜ ᱱᱤᱝᱠᱟᱹ ᱫᱷᱟᱨᱟ ᱵᱮᱱᱟᱣ ᱠᱟᱛᱮ ᱦᱟᱸᱜ ᱱᱤᱛᱚᱜ ᱫᱚᱧ ᱨᱩᱣᱟᱹᱲ ᱤᱫᱤᱜᱼᱟ, ᱯᱟᱞᱮ ᱢᱮᱱᱮᱫ ᱛᱟᱵᱚᱱ ᱤᱧ ᱦᱚᱸ᱾ ᱟᱨ ᱛᱤᱱᱟᱹᱜ ᱮᱢ ᱫᱟᱬᱟᱱᱟ ᱱᱚᱛᱮ ᱦᱟᱸᱜ, ᱫᱟᱬᱟ ᱫᱟᱬᱟ ᱛᱮ ᱞᱟᱸᱜᱟ ᱪᱟᱵᱟᱜ ᱢᱮ ᱨᱮᱦᱚᱸ ᱱᱚᱣᱟ ᱛᱟᱵᱚᱱ ᱵᱟᱭ ᱪᱟᱵᱟ ᱪᱟᱵᱟ ᱜᱮ, ᱦᱮᱸ᱾ ᱟᱨ ᱯᱚᱨᱤᱠᱠᱷᱟ ᱠᱚ ᱦᱤᱲᱤᱧ ᱠᱟᱛᱮ ᱱᱚᱛᱮ ᱫᱟᱬᱟ ᱵᱟᱲᱟ ᱦᱮᱡ ᱦᱩᱭ ᱟᱠᱟᱱᱟ ᱛᱟᱵᱚᱱ᱾ ᱪᱮᱫ ᱛᱟᱵᱚᱱ ᱤᱧ ᱟᱥᱟᱭᱮᱫ ᱛᱟᱵᱚᱱ ᱱᱚᱣᱟ ᱵᱷᱤᱰᱤᱭᱳ ᱫᱚ ᱦᱟᱸᱜ ᱱᱤᱝᱠᱟᱹ ᱜᱤᱧ ᱵᱮᱱᱟᱣ ᱛᱟᱵᱚᱱ᱾ ᱱᱤᱛᱚᱜ ᱫᱚ ᱟᱹᱰᱤ ᱜᱟᱱᱤᱧ ᱵᱮᱱᱟᱣ ᱠᱟᱜᱼᱟ ᱵᱮᱱᱟᱣ ᱦᱚᱸ᱾ ᱟᱫᱚ ᱴᱟᱭᱤᱢ ᱠᱚ ᱦᱩᱭ ᱤᱫᱤᱜ ᱠᱟᱱᱟ᱾ ᱛᱚ ᱦᱟᱸᱜ ᱵᱟᱹᱭ ᱵᱟᱹᱭ ᱛᱮ ᱨᱩᱣᱟᱹᱲ ᱟᱹᱞᱤᱧ, ᱨᱩᱣᱟᱹᱲ ᱦᱚᱸ ᱟᱹᱞᱤᱧ ᱦᱟᱸᱜ᱾ ᱟᱫᱚ ᱩᱱᱤ ᱠᱚᱲᱟ ᱛᱟᱹᱞᱤᱧ ᱦᱟᱱᱛᱮ ᱨᱮ ᱢᱮᱱᱟᱭᱟ, ᱦᱮᱸ ᱞᱟ᱾ ᱟᱨ ᱨᱟᱵᱟᱝ ᱦᱚᱸ ᱨᱟᱵᱟᱝ ᱠᱟᱱᱟ ᱛᱟᱵᱚᱱ, ᱦᱮᱸ ᱞᱟ᱾ ᱟᱫᱚᱧ ᱵᱷᱟᱹᱵᱤᱭᱮᱫᱼᱟ ᱤᱧ ᱱᱚᱛᱮ ᱨᱮ ᱛᱟᱦᱮᱱ ᱠᱟᱛᱮ ᱱᱚᱛᱮ ᱨᱤᱧ ᱛᱟᱦᱮᱸ ᱦᱟᱛᱟᱲᱚᱜᱼᱟ ᱦᱟᱸᱜ᱾ ᱟᱫᱚ ᱩᱱᱤ ᱠᱚᱲᱟ ᱦᱟᱱᱛᱮ ᱫᱟᱬᱟ ᱵᱟᱲᱟ ᱪᱟᱞᱟᱣ ᱠᱟᱱᱟ᱾ ᱟᱨ ᱱᱚᱣᱟ ᱢᱟ ᱫᱮᱠᱷᱟᱜ ᱠᱟᱱᱟ, ᱱᱚᱣᱟ ᱢᱟ ᱤᱭᱟᱹ ᱠᱟᱱᱟ ᱛᱟᱵᱚᱱ, ᱪᱮᱫ ᱠᱚ ᱞᱟᱹᱭᱟ, ᱥᱳᱪᱟᱞᱚᱭ ᱯᱟᱞᱮ ᱦᱟᱸᱜ, ᱵᱟᱹᱧ ᱵᱟᱲᱟᱭᱟ, ᱦᱮᱸ ᱞᱟ᱾ ᱟᱨ ᱛᱚ ᱦᱟᱸᱜ ᱤᱱᱟᱹᱜ ᱜᱤᱧ ᱵᱮᱱᱟᱣ ᱛᱟᱵᱚᱱ ᱵᱷᱤᱰᱤᱭᱳ ᱫᱚ᱾ ᱟᱨ ᱤᱧ ᱟᱥᱟᱭᱮᱫ ᱛᱟᱵᱚᱱ ᱱᱚᱣᱟ ᱵᱷᱤᱰᱤᱭᱳ ᱵᱮᱥ ᱯᱮ ᱵᱩᱡᱷᱟᱹᱣ ᱠᱟᱜᱼᱟ, ᱨᱟᱹᱥᱠᱟᱹ ᱯᱮ ᱵᱩᱡᱷᱟᱹᱣ ᱠᱟᱜ ᱛᱟᱵᱚᱱ ᱦᱟᱸᱜ᱾ ᱟᱨ ᱛᱟᱵᱚᱱ ᱱᱚᱣᱟ ᱯᱚᱨᱮᱧ ᱠᱚᱢᱮᱱᱴ ᱨᱮ ᱞᱟᱹᱭᱟᱹᱧ ᱯᱮ, ᱵᱟᱝ ᱫᱟᱫᱟ ᱱᱚᱣᱟ ᱯᱚᱨᱮ ᱚᱠᱟᱨᱮ ᱵᱷᱤᱰᱤᱭᱳᱧ ᱟᱹᱜᱩᱭᱟ ᱛᱟᱵᱚᱱ, ᱤᱧ ᱱᱤᱦᱟᱹᱛᱤᱧ ᱟᱹᱜᱩ ᱞᱟᱹᱜᱤᱫ ᱪᱮᱥᱴᱟᱧ ᱛᱟᱵᱚᱱ ᱦᱮᱸ᱾ ᱟᱨ ᱡᱟᱹᱥᱛᱤ ᱵᱟᱝ ᱰᱮᱨᱤ ᱠᱟᱛᱮ ᱛᱟᱵᱚᱱ ᱱᱤᱛᱚᱜ ᱦᱟᱸᱜ ᱱᱤᱝᱠᱟᱹᱧ ᱵᱮᱱᱟᱣ ᱛᱟᱵᱚᱱ ᱱᱤᱛᱚᱜ ᱱᱚᱣᱟ ᱵᱷᱤᱰᱤᱭᱳ ᱫᱚ ᱦᱟᱸᱜ᱾ ᱟᱨ ᱱᱚᱰᱮ ᱜᱮ ᱛᱟᱵᱚᱱ ᱢᱩᱪᱟᱹᱫᱮᱜᱼᱟ᱾ ᱟᱨ ᱛᱟᱵᱚᱱ ᱢᱟ ᱟᱨ ᱢᱩᱪᱟᱹᱫ ᱨᱮ ᱥᱟᱱᱟᱢ ᱠᱚ ᱡᱚᱦᱟᱨ᱾